ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 19ᱟᱱ ᱥᱟᱹᱜᱩᱱ ᱢᱟᱦᱟ ᱟᱨ ᱵᱟᱝ 7 ᱡᱩᱱ ᱵᱩᱫᱷᱵᱟᱨ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱯᱚᱧᱪᱟᱥ ᱥᱟᱦᱟᱱ ᱟᱹᱜᱩ᱾ ᱫᱮᱞᱟ ᱵᱚ ᱪᱟᱞᱟᱣ ᱞᱮᱱ ᱜᱮ᱾ ᱟᱹᱰᱤᱜᱟᱱ ᱞᱟᱸᱜᱟ ᱦᱩᱭᱱᱟ, ᱱᱤᱛᱚᱜ ᱱᱟᱥᱮᱱᱟᱜ ᱠᱟᱹᱴᱤᱡ ᱡᱤᱨᱟᱹᱣ ᱧᱚᱜ ᱦᱩᱭ ᱠᱟᱱᱟ᱾ ᱴᱟᱸᱜᱟ ᱠᱩᱴᱨᱤ, ᱥᱤᱲᱠᱟᱹ, ᱥᱟᱶᱛᱮ ᱴᱤᱭᱩ ᱟᱨ ᱨᱚᱵᱚᱞ ᱵᱟᱵᱮᱨ᱾ ᱟᱨ ᱱᱚᱣᱟ ᱫᱚ ᱱᱟᱦᱟᱜ ᱦᱤᱡᱩᱜ ᱠᱟᱱ ᱤᱝᱨᱮᱡᱤ ᱢᱟᱹᱦᱤᱛ 11/12 ᱡᱟᱦᱟᱸ ᱫᱩᱣᱟᱹᱨ ᱵᱟᱯᱞᱟᱜ ᱢᱮᱱᱟᱜᱼᱟ ᱥᱚᱨᱮᱱ ᱵᱟᱹᱠᱷᱩᱞ ᱚᱲᱟᱜ ᱨᱮ, ᱚᱱᱟ ᱵᱟᱠᱷᱨᱟ ᱱᱚᱣᱟ ᱯᱚᱧᱪᱟᱥ ᱥᱟᱦᱟᱱ ᱫᱚ ᱱᱟᱦᱟᱜ ᱟᱹᱜᱩ ᱦᱩᱭᱩᱜ ᱠᱟᱱᱟ᱾ ᱟᱨ ᱱᱚᱣᱟ ᱟᱞᱮ ᱡᱟᱢᱰᱤ ᱟᱹᱛᱩ ᱨᱮᱫᱚ ᱱᱚᱣᱟ ᱥᱚᱯᱚᱦᱚᱫ ᱢᱮᱱᱟᱜᱼᱟ, ᱚᱱᱟᱛᱮ ᱛᱮᱦᱮᱧ ᱤᱫᱤ ᱦᱩᱭᱩᱜ ᱠᱟᱱᱟ᱾ ᱴᱷᱤᱠ ᱜᱮᱭᱟ, ᱢᱟ ᱵᱚ ᱪᱟᱞᱟᱣ ᱧᱚᱜ ᱞᱮᱱ ᱜᱮ, ᱡᱤᱨᱟᱹᱣ ᱵᱷᱟᱜᱟᱣ ᱮᱱᱟ ᱵᱚ᱾ ᱱᱤᱛᱚᱜ ᱫᱚ ᱵᱚ ᱞᱟᱦᱟ ᱧᱚᱜ ᱞᱮᱱ ᱜᱮ ᱱᱟᱛᱮ᱾ ᱪᱟᱱᱛᱮ ᱫᱟᱜ ᱵᱳᱛᱚᱞ ᱟᱹᱜᱩ ᱛᱚᱨᱟ ᱟᱠᱟᱱᱟ, ᱟᱹᱰᱤ ᱜᱮ ᱱᱟᱦᱟᱜ ᱛᱮᱛᱟᱝᱟ᱾ ᱴᱷᱤᱠ ᱜᱮᱭᱟ, ᱚᱱᱟ ᱴᱷᱟᱶ ᱵᱚ ᱥᱮᱴᱮᱨᱮᱱᱟ᱾ ᱟᱞᱮᱭᱟᱜ ᱵᱤᱨ ᱵᱟᱹᱫᱽ ᱥᱮᱱ ᱦᱮᱡ ᱦᱩᱭᱱᱟ᱾ ᱟᱨ ᱱᱤᱛᱚᱜ ᱫᱚ ᱠᱟᱹᱢᱤ ᱨᱮᱵᱚ ᱪᱷᱩᱴᱟᱹᱣ ᱩᱛᱟᱹᱨᱚᱜᱼᱟ᱾ ᱥᱟᱦᱟᱱ ᱵᱚ ᱫᱩᱠᱷᱢᱟᱹᱭᱟ᱾ ᱟᱨ ᱫᱮᱞᱟ ᱵᱚ ᱞᱚᱜᱚᱱ ᱧᱚᱜ ᱵᱚ ᱢᱟᱜ ᱦᱚᱭᱛᱮ ᱞᱚᱜᱚᱱ ᱧᱚᱜ ᱪᱟᱞᱟᱣ ᱦᱩᱭᱩᱜᱼᱟ᱾ ᱟᱹᱰᱤ ᱯᱚᱦᱚᱭ ᱥᱤᱛᱩᱝ ᱮᱜᱼᱟ᱾ ᱴᱷᱤᱠ ᱜᱮᱭᱟ, ᱫᱮᱞᱟ ᱠᱟᱹᱢᱤ ᱨᱮᱵᱚ ᱪᱷᱩᱴᱟᱹᱣ ᱧᱚᱜ ᱞᱮᱱ ᱜᱮ᱾ ᱠᱷᱟᱹᱱᱰᱨᱟᱹ ᱠᱷᱟᱹᱱᱰᱨᱟᱹ ᱛᱮ ᱞᱟᱸᱜᱟ ᱵᱩᱡᱷᱟᱹᱣ ᱮᱱᱟ᱾ ᱱᱤᱛᱚᱜ ᱠᱟᱹᱴᱤᱡ ᱫᱟᱜ ᱠᱟᱹᱴᱤᱡ ᱵᱚ ᱧᱩ ᱧᱚᱜᱟ ᱟᱨ ᱵᱚ ᱡᱤᱨᱟᱹᱣ ᱧᱚᱜᱚᱜᱼᱟ᱾ ᱟᱨ ᱥᱤᱛᱩᱝ ᱢᱟ ᱥᱤᱛᱩᱝ, ᱯᱩᱦᱤ ᱯᱩᱦᱤ ᱥᱤᱛᱩᱝ, ᱟᱨ ᱩᱯᱷ, ᱟᱹᱰᱤ ᱵᱚᱦᱩᱛ ᱩᱫᱽᱜᱟᱹᱨ ᱠᱟᱱᱟ᱾ ᱫᱮᱞᱟ ᱵᱚ ᱫᱟᱜ ᱵᱚ ᱧᱩ ᱧᱚᱜ ᱞᱮᱜᱮ᱾ ᱟᱨ ᱡᱤᱨᱟᱹᱣ ᱵᱷᱟᱜᱟᱣ ᱦᱩᱭᱱᱟ᱾ ᱟᱨ ᱫᱮᱞᱟ ᱵᱚ ᱫᱷᱩᱲᱟᱹ ᱪᱷᱩᱴᱟᱹᱣ ᱧᱚᱜ ᱞᱮᱱ ᱜᱮ᱾ ᱟᱹᱰᱤ ᱩᱥᱟᱹᱨᱟ ᱵᱚ ᱤᱫᱤᱭᱟ᱾ ᱥᱤᱛᱩᱝ ᱦᱚᱸ ᱟᱹᱰᱤ ᱯᱚᱦᱚᱭ ᱥᱤᱛᱩᱝ ᱮᱜᱼᱟ, ᱫᱟᱜ ᱦᱚᱸ ᱫᱟᱜ ᱢᱮᱱ ᱜᱮ ᱪᱚᱝ ᱱᱟᱥᱮ ᱱᱟᱥᱮ ᱨᱤᱢᱤᱞ ᱠᱟᱜᱼᱟᱭ᱾ ᱴᱷᱤᱠ ᱜᱮᱭᱟ, ᱫᱮᱞᱟ ᱵᱚ ᱪᱷᱩᱴᱟᱹᱣ ᱞᱮᱱ ᱜᱮ ᱫᱷᱩᱲᱟᱹ ᱠᱷᱮᱛ ᱨᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱯᱟᱲᱟᱜ ᱦᱩᱭᱱᱟ, ᱥᱟᱦᱟᱱ ᱯᱩᱨᱟᱹ ᱨᱮᱰᱤᱭᱮᱱᱟ᱾ ᱱᱤᱛᱚᱜ ᱱᱟᱦᱟᱜ, ᱱᱤᱛᱚᱜ ᱱᱚᱜᱼᱚ ᱱᱟ ᱥᱤᱠᱟᱹ ᱛᱮᱵᱚ ᱛᱚᱞᱟ, ᱚᱱᱟ ᱠᱟᱹᱴᱤᱡ ᱵᱚ ᱵᱟᱜᱚ ᱧᱚᱜᱟ᱾ ᱴᱷᱤᱠ ᱜᱮᱭᱟ, ᱫᱮᱞᱟ ᱵᱚ᱾ ᱱᱚᱜᱼᱚᱭ ᱱᱟᱝ ᱵᱮᱱᱟᱣ ᱦᱩᱭᱱᱟ ᱯᱚᱱᱭᱟ᱾ ᱟᱨ ᱫᱮᱞᱟ ᱵᱚ ᱱᱤᱛᱚᱜ ᱯᱩᱲᱟᱹ ᱞᱮᱜᱮ ᱵᱚ᱾ ᱱᱚᱰᱮ ᱵᱚᱱ ᱧᱮᱞ ᱫᱟᱲᱮᱭᱟᱜ ᱠᱟᱱᱟ, ᱢᱤᱫᱴᱟᱝ ᱯᱩᱲᱟᱹ ᱦᱩᱭᱱᱟ, ᱟᱨ ᱱᱟᱦᱟᱜ ᱢᱤᱫᱴᱟᱝ ᱯᱩᱲᱟᱹ ᱦᱩᱭᱱᱟ᱾ ᱱᱤᱛᱚᱜ ᱞᱟᱫᱮ ᱦᱩᱭᱩᱜᱼᱟ ᱟᱨ ᱪᱟᱞᱟᱣ ᱦᱩᱭᱩᱜᱼᱟ᱾ ᱴᱷᱤᱠ ᱜᱮᱭᱟ, ᱱᱚᱜᱼᱚᱭ ᱵᱚ ᱞᱟᱫᱮ ᱦᱩᱭ ᱠᱮᱜᱼᱟ᱾ ᱟᱨ ᱱᱤᱛᱚᱜ ᱚᱲᱟᱜ ᱥᱮᱱ ᱪᱟᱞᱟᱣ ᱦᱩᱭᱩᱜᱼᱟ᱾ ᱢᱟ ᱛᱚᱵᱮ, ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾